Subscribe now and press the bell icon. Never miss an update. ᱤᱧᱟᱹᱜ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ HS 2022 new syllabus subject history 8 mark suggestion ᱞᱟᱹᱭ ᱟᱯᱮᱭᱟ᱾ ᱯᱟᱨᱴ A ᱠᱷᱚᱱᱟᱜ 40 ᱢᱟᱨᱠ ᱛᱟᱦᱮᱱᱟ, ᱟᱴᱴᱤ ᱠᱚᱥᱪᱮᱱ ᱛᱟᱦᱮᱱᱟ, ᱚᱱᱟ ᱢᱩᱫᱽᱨᱮ ᱯᱟᱸᱪᱴᱤ ᱚᱞ ᱦᱩᱭᱩᱜᱼᱟ᱾ ᱪᱮᱯᱴᱟᱨ 1, 3, 4, 5, 6, ᱱᱚᱣᱟ ᱪᱮᱯᱴᱟᱨ ᱠᱷᱚᱱᱟᱜ ᱜᱮ ᱱᱤᱭᱟᱹ ᱫᱷᱟᱣ ᱫᱚ ᱥᱤᱞᱮᱵᱟᱥ ᱨᱮ ᱢᱮᱱᱟᱜ ᱟᱠᱟᱫᱟ᱾ ᱱᱟᱣᱟ ᱛᱮ ᱥᱤᱞᱮᱵᱟᱥ ᱟᱹᱨᱩ ᱯᱷᱮᱨᱟᱣ ᱟᱠᱟᱱᱟ, ᱱᱚᱣᱟ ᱠᱚ ᱪᱮᱯᱴᱟᱨ ᱠᱷᱚᱱᱟᱜ ᱜᱮ ᱠᱩᱠᱞᱤ ᱠᱚ ᱦᱤᱡᱩᱜᱼᱟ᱾ ᱟᱨ 2, 7, 8, ᱱᱚᱣᱟ ᱯᱮᱭᱟ ᱪᱮᱯᱴᱟᱨ ᱫᱚ ᱵᱟᱫ ᱟᱠᱟᱫᱟ ᱠᱚ᱾ ᱯᱚᱲᱦᱚᱱ 1, ᱥᱮᱫᱟᱭᱟᱜ ᱩᱭᱦᱟᱹᱨ᱾ 1 ᱱᱚᱢᱵᱚᱨ ᱠᱩᱠᱞᱤ ᱥᱟᱡᱮᱥᱚᱱ ᱨᱮ ᱨᱩᱯ ᱠᱟᱹᱦᱱᱤ ᱟᱨ ᱠᱤᱝᱵᱚᱫᱚᱱᱛᱤ ᱞᱟᱹᱭ ᱛᱮ ᱪᱮᱫ ᱮᱢ ᱵᱩᱡᱷᱟᱹᱣᱟ? ᱯᱮᱥᱟᱫᱟᱨᱤ ᱱᱟᱜᱟᱢ ᱞᱟᱹᱭ ᱛᱮ ᱪᱮᱫ ᱮᱢ ᱵᱩᱡᱷᱟᱹᱣᱟ? ᱚᱯᱮᱥᱟᱫᱟᱨᱤ ᱱᱟᱜᱟᱢ ᱥᱟᱞᱟᱜ ᱯᱮᱥᱟᱫᱟᱨᱤ ᱱᱟᱜᱟᱢ ᱨᱮᱭᱟᱜ ᱯᱷᱟᱨᱟᱠ ᱚᱞ ᱢᱮ᱾ 3 ᱱᱚᱢᱵᱚᱨ ᱨᱮ ᱡᱟᱹᱫᱩ ᱚᱲᱟᱜ ᱚᱠᱟ ᱠᱚ ᱞᱟᱹᱭᱟ? ᱥᱮᱫᱟᱭ ᱫᱚᱦᱲᱟ ᱛᱮ ᱛᱮᱭᱟᱨ ᱨᱮ ᱡᱟᱹᱫᱩ ᱚᱲᱟᱜ ᱨᱮᱭᱟᱜ ᱵᱷᱩᱢᱤᱠᱟ ᱜᱟᱞᱚᱪ ᱢᱮ᱾ 4 ᱱᱚᱢᱵᱚᱨ ᱠᱩᱠᱞᱤ ᱨᱮ ᱥᱮᱫᱟᱭᱟᱜ ᱩᱱᱩᱭᱦᱟᱹᱨ ᱨᱮ ᱠᱤᱝᱵᱚᱫᱚᱱᱛᱤ ᱥᱮ ᱢᱤᱛ ᱟᱨ ᱩᱱᱩᱭᱦᱟᱹᱨ ᱨᱮᱱᱟᱜ ᱵᱷᱩᱢᱤᱠᱟ ᱜᱟᱞᱚᱪ ᱢᱮ᱾ ᱯᱚᱲᱦᱚᱱ 3 ᱠᱷᱚᱱᱟᱜ ঔপনিবেশিক কর্তৃত্বের প্রকৃতি 1 ᱱᱚᱢᱵᱚᱨ, ᱯᱚᱞᱟᱥᱤ ᱟᱨ ᱵᱚᱠᱥᱟᱨ ᱞᱟᱹᱲᱦᱟᱹᱭ ᱨᱮᱱᱟᱜ ᱚᱨᱡᱚ ᱥᱮ ᱯᱷᱚᱞᱟᱯᱷᱚᱞ ᱛᱩᱞᱚᱱᱟᱢᱩᱞᱚᱠ ᱜᱟᱞᱚᱪ ᱢᱮ᱾ 2 ᱱᱚᱢᱵᱚᱨ, ᱠᱮᱱᱴᱚᱱ ᱵᱟᱱᱤᱡᱽᱡᱚ ᱨᱮᱭᱟᱜ ᱢᱩᱬᱩᱫ ᱵᱳᱭᱥᱤᱥᱴᱷᱚ ᱠᱚ ᱪᱮᱫ ᱛᱟᱦᱮᱸ ᱠᱟᱱᱟ? ᱱᱚᱣᱟ ᱵᱟᱱᱤᱡᱽᱡᱚ ᱨᱮᱭᱟᱜ ᱚᱵᱚᱫᱟᱱ ᱪᱮᱫᱟᱜ ᱦᱩᱭ ᱞᱮᱱᱟ? 3 ᱱᱚᱢᱵᱚᱨ ᱠᱩᱠᱞᱤ ᱨᱮ ᱵᱨᱤᱴᱤᱥ ᱤᱥᱴ ᱤᱱᱰᱤᱭᱟ ᱠᱳᱢᱯᱟᱱᱤ ᱟᱜ ᱟᱢᱚᱞ ᱨᱮ ᱵᱷᱟᱨᱚᱛ ᱨᱮᱱᱟᱜ ᱵᱷᱩᱢᱤ ᱨᱟᱡᱚᱥᱥᱚ ᱵᱮᱵᱚᱥᱛᱷᱟ ᱤᱫᱤ ᱠᱟᱛᱮ ᱠᱷᱟᱴᱚ ᱢᱟᱪᱷᱟᱛᱮ ᱦᱩᱫᱤᱥ ᱮᱢ ᱢᱮ᱾ 4 ᱱᱚᱢᱵᱚᱨ ᱨᱮ ᱨᱮᱞ ᱰᱟᱦᱟᱨ ᱛᱮᱭᱟᱨ ᱨᱮᱱᱟᱜ ᱥᱩᱯᱷᱚᱞ ᱟᱨ ᱠᱩᱯᱷᱚᱞ ᱜᱟᱞᱚᱪ ᱢᱮ᱾ 5 ᱱᱚᱢᱵᱚᱨ, ᱪᱤᱨᱚᱥᱛᱷᱟᱭᱤ ᱵᱚᱱᱫᱳᱵᱚᱥᱛᱚ ᱪᱮᱫᱟᱜ ᱞᱟᱹᱜᱩ ᱞᱮᱱᱟ? ᱱᱚᱣᱟ ᱵᱮᱵᱚᱥᱛᱷᱟ ᱨᱮᱱᱟᱜ ᱵᱳᱭᱥᱤᱥᱴᱚ ᱠᱚ ᱪᱮᱫ ᱛᱟᱦᱮᱸ ᱠᱟᱱᱟ? ᱯᱚᱲᱦᱚᱱ 4, ᱥᱟᱢᱨᱟᱡᱽᱡᱚᱵᱟᱫᱤ ᱟᱹᱭᱩᱨᱤᱭᱟᱹ ᱵᱤᱨᱩᱫᱽ ᱨᱮ ᱡᱟᱸᱜᱮ ᱫᱟᱨᱟᱢ᱾ 1, ᱪᱤᱱ ᱨᱮᱭᱟᱜ 4 ᱢᱮ ᱥᱮ 4 ᱢᱮ, ᱢᱮ ᱯᱷᱳᱨᱛᱷ ᱞᱟᱲᱚᱱᱟ ᱨᱮᱱᱟᱜ ᱚᱡᱮ ᱥᱮ ᱠᱟᱨᱚᱱ ᱠᱚ ᱵᱤᱥᱞᱮᱥᱚᱱ ᱠᱚᱨᱟᱣ ᱢᱮ᱾ ᱱᱚᱣᱟ ᱞᱟᱲᱚᱱᱟ ᱨᱮᱭᱟᱜ ᱯᱨᱚᱵᱷᱟᱵᱽ ᱠᱚ ᱜᱟᱞᱚᱪ ᱢᱮ᱾ 2, ᱵᱟᱝᱞᱟ ᱨᱮ ᱱᱚᱵᱚᱡᱟᱜᱚᱨᱚᱱ ᱨᱮᱭᱟᱜ ᱯᱨᱚᱠᱨᱤᱛᱤ ᱜᱟᱞᱚᱪ ᱢᱮ᱾ ᱱᱚᱣᱟ ᱨᱮᱭᱟᱜ ᱥᱤᱢᱟᱹ ᱵᱚᱫᱽᱫᱷᱚᱛᱟ ᱪᱮᱫ ᱛᱟᱦᱮᱸ ᱠᱟᱱᱟ? 3 ᱨᱮ ᱟᱞᱤᱜᱚᱲ ᱞᱟᱲᱚᱱᱟ ᱤᱫᱤ ᱠᱟᱛᱮ ᱢᱤᱫᱴᱟᱝ ᱦᱩᱰᱤᱧ ᱢᱟᱪᱷᱟᱛᱮ ᱵᱤᱵᱚᱨᱚᱱ ᱮᱢ ᱢᱮ᱾ 4 ᱨᱮ ᱵᱟᱝᱞᱟ ᱨᱮᱭᱟᱜ ᱥᱟᱶᱛᱟ ᱥᱩᱥᱟᱹᱨ ᱞᱟᱲᱚᱱᱟ ᱨᱮ ᱵᱤᱫᱽᱫᱟᱥᱟᱜᱚᱨ ᱟᱜ ᱵᱷᱩᱢᱤᱠᱟ ᱜᱟᱞᱚᱪ ᱢᱮ᱾ 5 ᱨᱮ ᱥᱟᱶᱛᱟ ᱥᱩᱥᱟᱹᱨ ᱨᱮ ᱱᱚᱵᱽᱵᱚ ᱵᱚᱝᱜᱚ ᱥᱮ ᱤᱭᱚᱝ ᱵᱮᱝᱜᱚᱞ ᱞᱟᱲᱚᱱᱟ ᱨᱮ ᱰᱤᱨᱳᱡᱤᱭᱳ ᱟᱜ ᱵᱷᱩᱢᱤᱠᱟ ᱜᱟᱞᱚᱪ ᱢᱮ᱾ ᱯᱚᱲᱦᱚᱱ 5, ᱵᱷᱟᱨᱚᱛ ᱨᱮ ᱳᱯᱚᱱᱤᱵᱮᱥᱤᱠ ᱥᱟᱥᱚᱱ᱾ 1 ᱨᱮ 1935 ᱠᱷᱨᱤᱥᱴᱟᱵᱫᱚ ᱨᱮᱭᱟᱜ ᱵᱷᱟᱨᱚᱛ ᱥᱟᱥᱚᱱ ᱟᱭᱤᱱ ᱨᱮᱭᱟᱜ ᱯᱨᱮᱠᱠᱷᱟᱯᱚᱴ ᱟᱨ ᱥᱚᱨᱛᱚ ᱠᱚ ᱜᱟᱞᱚᱪ ᱢᱮ᱾ ᱱᱚᱣᱟ ᱟᱭᱤᱱ ᱨᱮᱭᱟᱜ ᱜᱩᱨᱩᱛᱛᱚ ᱪᱮᱫ ᱛᱟᱦᱮᱸ ᱠᱟᱱᱟ? 2 ᱨᱮ ᱡᱟᱞᱤᱭᱟᱱᱣᱟᱞᱟ ᱵᱟᱜᱽ ᱨᱮᱭᱟᱜ ᱦᱚᱛᱛᱟᱠᱟᱱᱰᱚ ᱨᱮᱭᱟᱜ ᱯᱨᱮᱠᱠᱷᱟᱯᱚᱴ ᱪᱮᱫ ᱛᱟᱦᱮᱸ ᱠᱟᱱᱟ? ᱱᱚᱣᱟ ᱜᱷᱚᱴᱚᱱᱟ ᱨᱮᱭᱟᱜ ᱜᱩᱨᱩᱛᱛᱚ ᱠᱚ ᱜᱟᱞᱚᱪ ᱢᱮ᱾ 3 ᱨᱮ ᱢᱚᱱᱴᱮᱜᱩ ᱪᱮᱢᱥᱯᱷᱳᱨᱰ ᱥᱚᱝᱥᱠᱟᱨ ᱵᱳᱭᱥᱤᱥᱴᱷᱚ ᱚᱞ ᱢᱮ᱾ ᱱᱚᱣᱟ ᱟᱭᱤᱱ ᱨᱮᱭᱟᱜ ᱦᱤᱲᱤᱡ ᱠᱚ ᱜᱟᱞᱚᱪ ᱢᱮ᱾ 4 ᱨᱮ ᱨᱟᱣᱞᱟᱴ ᱟᱭᱤᱱ ᱨᱮᱭᱟᱜ ᱩᱫᱽᱫᱮᱥᱥᱚ ᱪᱮᱫ ᱛᱟᱦᱮᱸ ᱠᱟᱱᱟ? ᱜᱟᱱᱫᱷᱤᱡᱤ ᱪᱮᱫᱟᱜ ᱱᱚᱣᱟ ᱟᱭᱤᱱ ᱵᱤᱨᱳᱫᱷᱤᱛᱟ ᱠᱚᱨᱟᱣ ᱞᱮᱫᱟᱭ? 5 ᱨᱮ ᱢᱤᱨᱟᱴ ᱥᱚᱲᱚᱡᱚᱱᱛᱨᱚ ᱢᱟᱢᱞᱟ ᱨᱮᱭᱟᱜ ᱯᱨᱮᱠᱠᱷᱟᱯᱚᱴ ᱜᱟᱞᱚᱪ ᱢᱮ᱾ ᱱᱚᱣᱟ ᱢᱟᱢᱞᱟ ᱨᱮᱭᱟᱜ ᱯᱚᱨᱤᱱᱤᱛᱤ ᱪᱮᱫ ᱦᱩᱭ ᱞᱮᱱᱟ? ᱯᱚᱲᱦᱚᱱ 6, ᱫᱚᱥᱟᱨ ᱡᱮᱜᱮᱛ ᱞᱟᱹᱲᱦᱟᱹᱭ ᱟᱨ ᱩᱯᱚᱱᱤᱵᱮᱥ ᱥᱚᱢᱩᱦᱚ᱾ 1 ᱨᱮ ᱦᱳ ᱪᱤ ᱢᱤᱱ ᱟᱜ ᱟᱹᱭᱩᱨ ᱛᱮ ᱵᱷᱤᱭᱮᱛᱱᱟᱢ ᱨᱮ ᱢᱩᱠᱛᱤ ᱞᱟᱹᱲᱦᱟᱹᱭ ᱨᱮᱭᱟᱜ ᱢᱤᱫᱴᱟᱝ ᱠᱷᱟᱴᱚ ᱧᱚᱜ ᱞᱮᱠᱟᱛᱮ ᱵᱤᱵᱚᱨᱚᱱ ᱮᱢ ᱢᱮ᱾ 2 ᱨᱮ ᱵᱷᱟᱨᱚᱛᱵᱚᱨᱥᱚ ᱯᱷᱩᱨᱜᱟᱹᱞ ᱥᱚᱝᱜᱨᱟᱢ ᱨᱮ ᱥᱩᱵᱷᱟᱥ ᱪᱚᱱᱫᱨᱚ ᱵᱚᱥᱩ ᱟᱜ ᱚᱵᱚᱫᱟᱱ ᱚᱞ ᱢᱮ᱾ 3 ᱨᱮ 1946 ᱨᱮᱱᱟᱜ ᱱᱚᱭ ᱵᱤᱫᱽᱫᱨᱚᱦᱚ ᱨᱮᱭᱟᱜ ᱠᱟᱨᱚᱱ ᱟᱨ ᱛᱟᱛᱯᱚᱨᱡᱚ ᱚᱞ ᱢᱮ᱾ 2004 ᱨᱮ ᱠᱨᱤᱯᱥ ᱢᱤᱥᱚᱱ ᱨᱮᱭᱟᱜ ᱯᱨᱚᱥᱛᱟᱵ ᱠᱚ ᱜᱟᱞᱚᱪ ᱢᱮ᱾ ᱱᱚᱣᱟ ᱢᱤᱥᱚᱱ ᱵᱮᱨᱛᱷᱚ ᱨᱮᱭᱟᱜ ᱠᱟᱨᱚᱱ ᱚᱞ ᱢᱮ᱾ ᱛᱮᱦᱮᱧᱟᱜ ᱥᱟᱡᱮᱥᱚᱱ ᱠᱚᱫᱚ ᱱᱚᱣᱟ ᱜᱮ᱾ ᱟᱯᱮ ᱱᱚᱣᱟ ᱠᱚ ᱯᱟᱲᱦᱟᱣ ᱥᱚᱲᱠᱚ ᱫᱚᱦᱚ ᱠᱟᱜ ᱯᱮ᱾ ᱡᱟᱦᱟᱸ ᱠᱚᱨᱮ ᱟᱹᱲᱟᱹ ᱥᱮ ᱟᱨ ᱚᱱᱠᱟᱱ ᱡᱟᱦᱟᱱᱟᱜ ᱵᱩᱡᱽ ᱛᱮ ᱮᱴᱠᱮᱴᱚᱬᱮ ᱯᱮ ᱵᱩᱡᱷᱟᱹᱣ ᱞᱮᱠᱷᱟᱱ ᱠᱚᱢᱮᱱᱴ ᱟᱛᱮ ᱯᱮ ᱵᱟᱰᱟᱭ ᱦᱚᱪᱚ ᱤᱧᱟ᱾